ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱞᱮ ᱞᱮ ᱯᱷᱟᱭᱱᱮᱞ ᱞᱮ ᱯᱚᱦᱚᱸᱪ ᱪᱩᱠᱟᱹᱣ ᱠᱟᱱᱟ ᱵᱟᱯᱞᱟ ᱚᱲᱟᱜ᱾ ᱟᱨ ᱵᱟᱯᱞᱟ ᱚᱲᱟᱜ ᱥᱮᱫ ᱵᱷᱤᱛᱨᱤ ᱥᱮᱫ ᱞᱮ ᱵᱚᱞᱚᱜ ᱠᱟᱱᱟ᱾ ᱱᱩᱠᱩ ᱠᱚᱲᱟ ᱠᱚ ᱞᱟᱦᱟᱣ ᱟᱠᱟᱱ ᱛᱟᱞᱮᱭᱟ, ᱟᱹᱰᱤ ᱡᱳᱨᱥᱳᱨ ᱠᱚ ᱞᱟᱦᱟᱣ ᱠᱟᱱᱟ᱾ ᱟᱨ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱱᱚᱸᱰᱮ ᱰᱮᱠᱳᱨᱮᱥᱚᱱ ᱟᱹᱰᱤ ᱛᱟᱜᱽᱲᱟ ᱜᱮ ᱦᱟᱸᱜ ᱦᱩᱭ ᱠᱟᱱᱟ᱾ ᱟᱨ ᱛᱤᱱᱟᱹᱜ ᱢᱚᱡᱽ ᱧᱮᱞᱚᱜ ᱠᱟᱱᱟ, ᱱᱚᱣᱟ ᱢᱟ ᱧᱮᱞ ᱠᱟᱛᱮ ᱜᱮᱯᱮ ᱴᱷᱤᱠᱟᱹᱭᱟ ᱛᱤᱱᱟᱹᱜ ᱱᱟᱯᱟᱭ ᱵᱩᱡᱷᱟᱹᱜ ᱠᱟᱱᱟ ᱱᱚᱸᱰᱮ ᱵᱚᱞᱚ ᱞᱮᱱᱠᱷᱟᱡ᱾ ᱟᱞᱮ ᱢᱟ ᱱᱚᱸᱰᱮ ᱯᱨᱮᱡᱮᱱᱴ ᱨᱮ ᱢᱮᱱᱟᱜ ᱛᱮᱞᱮ ᱟᱹᱰᱤ ᱢᱚᱡᱽ ᱞᱮ ᱵᱩᱡᱷᱟᱹᱣᱮᱫ ᱠᱟᱱᱟ᱾ ᱟᱨ ᱱᱚᱜᱼᱚᱭ ᱵᱷᱤᱛᱨᱤ ᱥᱮᱱ ᱜᱮᱞᱮ ᱵᱚᱞᱚ ᱦᱤᱡᱩᱜ ᱠᱟᱱᱟ᱾ ᱱᱚᱜᱼᱚᱭ ᱱᱚᱸᱰᱮ ᱫᱚ ᱦᱟᱸᱜ ᱫᱟᱠᱟ ᱠᱚ ᱡᱚᱢ ᱵᱟᱲᱟᱭᱮᱫ ᱠᱟᱱᱟ᱾ ᱟᱨ ᱱᱚᱛᱮ ᱫᱚ ᱦᱟᱸᱜ ᱦᱩᱭᱩᱜ ᱠᱟᱱᱟ, ᱟᱨᱦᱚᱸ ᱦᱟᱱᱛᱮ ᱵᱷᱤᱛᱨᱤ ᱥᱮᱱ ᱵᱚᱞᱚᱱ ᱠᱟᱱᱟ ᱦᱟᱱᱛᱮ᱾ ᱟᱨ ᱱᱚᱜᱼᱚᱭ ᱱᱚᱸᱰᱮ ᱫᱚ ᱯᱷᱳᱴᱳ ᱥᱩᱴ ᱡᱟᱭᱜᱟ ᱠᱟᱱᱟ, ᱱᱚᱸᱰᱮ ᱫᱚ ᱯᱷᱳᱴᱳ ᱠᱚ ᱥᱩᱴᱮᱫ ᱠᱟᱱ ᱛᱟᱦᱮᱱᱟ᱾ ᱟᱨ ᱱᱚᱸᱰᱮ ᱟᱞᱮ ᱦᱚᱸ ᱢᱤᱫ ᱵᱟᱨ ᱯᱷᱳᱴᱳ ᱞᱮ ᱥᱩᱴ ᱵᱟᱲᱟ ᱟᱠᱟᱫᱼᱟ ᱦᱟᱸᱜ᱾ ᱪᱚᱞᱚ ᱦᱟᱸᱜ ᱚᱱᱟ ᱦᱚᱸᱧ ᱫᱮᱠᱷᱟᱣ ᱟᱵᱚᱱᱟ᱾ ᱟᱨ ᱪᱚᱞᱚ ᱟᱨᱦᱚᱸ ᱚᱸᱰᱮ ᱠᱷᱚᱱ ᱞᱮ ᱪᱟᱞᱟᱜ ᱠᱟᱱᱟ ᱦᱟᱱᱟ ᱢᱟᱲᱟᱝ ᱥᱮᱫ, ᱢᱟᱰᱣᱟ ᱚᱲᱟᱜ ᱥᱮᱫ, ᱡᱟᱦᱟᱸ ᱫᱚ ᱜᱤᱰᱤ ᱪᱩᱢᱟᱹᱲᱟ ᱠᱚ ᱫᱩᱲᱩᱵ ᱠᱟᱜ ᱠᱤᱱᱟ ᱵᱟᱹᱦᱩ ᱟᱨ ᱡᱟᱶᱟᱭ᱾ ᱚᱸᱰᱮ ᱦᱚᱸ ᱪᱷᱳᱴᱟ ᱥᱟ ᱠᱮᱱᱴᱤᱱ ᱢᱮᱱᱟᱜᱼᱟ᱾ ᱟᱨ ᱱᱚᱜᱼᱚᱭ ᱦᱟᱸᱰᱮ ᱟᱞᱮ ᱢᱟᱰᱣᱟ ᱚᱲᱟᱜ ᱞᱮ ᱦᱮᱡ ᱛᱤᱭᱟᱹᱜ ᱟᱠᱟᱫᱟ ᱯᱷᱟᱭᱱᱟᱞᱤ᱾ ᱱᱚᱸᱰᱮ ᱫᱚ ᱦᱟᱸᱜ ᱜᱤᱰᱤ ᱪᱩᱢᱟᱹᱲᱟ ᱠᱚ ᱫᱩᱲᱩᱵ ᱮᱫ ᱠᱤᱱᱟ᱾ ᱯᱷᱟᱭᱱᱟᱞᱤ ᱠᱚ ᱫᱩᱲᱩᱵ ᱦᱚᱪᱚ ᱠᱚ ᱟᱠᱟᱫ ᱠᱤᱱᱟ ᱱᱚᱸᱰᱮ ᱫᱚ, ᱧᱮᱞ ᱫᱟᱲᱮᱭᱟᱜ ᱠᱟᱱᱟ ᱵᱚᱱ᱾ ᱟᱨ ᱫᱮᱞᱟᱝ ᱱᱩᱠᱤᱱ ᱱᱚᱸᱰᱮ ᱵᱟᱨᱭᱟ ᱦᱟᱸᱜ ᱧᱮᱞ ᱧᱟᱢᱮᱫ ᱠᱤᱱᱟ ᱵᱚᱱ᱾ ᱱᱩᱠᱤᱱ ᱱᱚᱸᱰᱮ ᱵᱟᱹᱦᱩ ᱟᱨ ᱡᱟᱶᱟᱭ ᱫᱚ ᱜᱤᱰᱤ ᱪᱩᱢᱟᱹᱲᱟ ᱠᱚ ᱫᱚᱦᱚ ᱠᱚ ᱫᱷᱩᱨᱟᱹᱣ ᱠᱟᱱᱟ᱾ ᱟᱨ ᱫᱚᱦᱚ ᱛᱮᱜᱮ ᱦᱟᱸᱜ ᱢᱮᱱᱟᱜ ᱠᱚᱣᱟ ᱟᱹᱣᱨᱤ᱾ ᱟᱨ ᱱᱩᱠᱩ ᱱᱚᱝᱠᱟᱛᱮ ᱢᱤᱫ ᱵᱟᱨ ᱧᱮᱞᱚᱜ ᱧᱮᱞᱚᱜ ᱠᱚ ᱱᱟᱯᱟᱭ ᱛᱟᱹᱥᱣᱤᱨᱟᱱ ᱠᱩᱲᱤ ᱜᱤᱫᱽᱨᱟᱹ ᱠᱚ ᱧᱮᱞᱚᱜ ᱠᱟᱱᱟ᱾ ᱟᱨ ᱱᱚᱸᱰᱮ ᱠᱷᱚᱱ ᱦᱟᱸᱜ ᱟᱨᱦᱚᱸ ᱢᱟᱲᱟᱝ ᱥᱮᱫ ᱪᱟᱞᱟᱜ ᱱᱟᱦᱟᱜ ᱞᱮ ᱨᱤᱠᱟᱹᱭᱮᱫ ᱠᱟᱱᱟ᱾ ᱱᱚᱸᱰᱮ ᱠᱷᱚᱱ ᱚᱠᱟ ᱥᱮᱫ ᱞᱮ ᱪᱟᱞᱟᱜᱼᱟ, ᱱᱚᱸᱰᱮ ᱠᱷᱚᱱ ᱦᱟᱸᱜ ᱵᱩᱡᱷᱟᱹᱣ ᱵᱟᱲᱟᱜ ᱠᱟᱱᱟ᱾ ᱟᱨ ᱱᱚᱸᱰᱮ ᱦᱟᱸᱜ ᱢᱟᱰᱣᱟ ᱚᱲᱟᱜ ᱞᱮ ᱧᱮᱞ ᱧᱟᱢ ᱠᱟᱜᱼᱟ, ᱱᱚᱸᱰᱮ ᱰᱷᱚᱞ ᱮ ᱨᱩᱭᱮᱫ ᱠᱟᱱᱟ᱾ ᱱᱩᱭ ᱫᱚ ᱰᱚᱢ ᱠᱟᱱᱟ ᱟᱨ ᱱᱚᱸᱰᱮ ᱴᱮᱭᱚᱝ ᱵᱟᱞᱟ ᱦᱚᱸ ᱥᱟᱶ ᱨᱮᱜᱮ ᱢᱮᱱᱟᱭᱟ᱾ ᱟᱨ ᱫᱩᱫᱽᱲᱩᱢ ᱦᱚᱸ ᱟᱹᱰᱤ ᱟᱸᱴ ᱡᱳᱨᱥᱳᱨ ᱜᱮ ᱫᱩᱫᱽᱲᱩᱢ ᱤᱫᱤ ᱠᱟᱱᱟ᱾ ᱟᱨ ᱯᱷᱟᱭᱱᱟᱞᱤ ᱱᱩᱠᱤᱱ ᱦᱟᱸᱜ ᱠᱤᱱ ᱪᱷᱟᱹᱯᱨᱤ ᱠᱤᱱ ᱩᱰᱩᱝ ᱮᱱᱟ᱾ ᱟᱨ ᱱᱚᱸᱰᱮ ᱠᱷᱚᱱ ᱜᱮ ᱟᱞᱮ ᱞᱮ ᱵᱚᱞᱚᱜᱼᱟ ᱱᱤᱛᱚᱝ ᱵᱷᱤᱛᱨᱤ ᱥᱮᱱ᱾ ᱟᱨ ᱱᱚᱣᱟ ᱫᱚ ᱵᱮᱠ ᱠᱮᱢᱮᱨᱟ ᱠᱟᱛᱮᱧ ᱩᱫᱩᱜ ᱟᱫ ᱯᱮᱭᱟ, ᱩᱱᱠᱤᱱ ᱧᱮᱞ ᱫᱟᱲᱮᱭᱟᱠᱤᱱ ᱠᱟᱱᱟ ᱯᱮ᱾ ᱟᱨᱦᱚᱸ ᱵᱟᱸᱫᱟᱯᱚᱱ ᱡᱟᱭᱜᱟ ᱨᱮ ᱧᱮᱞᱚᱜ ᱠᱟᱱᱟ, ᱱᱚᱜᱼᱚᱭ ᱱᱚᱸᱰᱮ ᱢᱟᱰᱣᱟ ᱯᱷᱟᱭᱱᱮᱞ ᱞᱮ ᱦᱮᱡ ᱵᱚᱞᱚᱭᱮᱱᱟ᱾ ᱟᱨ ᱱᱚᱸᱰᱮ ᱦᱚᱸ ᱞᱮ ᱧᱟᱢ ᱠᱮᱫ ᱠᱤᱱᱟ ᱵᱟᱨᱭᱟ ᱪᱷᱩᱢᱩᱠ ᱪᱷᱩᱢᱩᱠ ᱠᱩᱲᱤ ᱠᱤᱱ ᱫᱩᱲᱩᱵ ᱠᱟᱱᱟ, ᱢᱚᱴᱟ ᱱᱟᱱᱦᱟ ᱢᱮᱥᱟᱞ ᱛᱮ ᱵᱟᱱᱟᱨ ᱜᱮ ᱦᱮᱱᱟᱜ ᱠᱤᱱᱟ᱾ ᱟᱨ ᱱᱚᱜᱼᱚ ᱱᱚᱝᱠᱟ ᱰᱮᱠᱳᱨᱮᱥᱚᱱ ᱦᱟᱸᱜ ᱛᱟᱦᱮᱱᱟ ᱟᱨ ᱟᱹᱰᱤ ᱱᱟᱯᱟᱭ ᱜᱮ ᱵᱩᱡᱷᱟᱹᱜᱼᱟ᱾ ᱱᱚᱸᱰᱮ ᱠᱷᱚᱱ ᱦᱟᱸᱜ ᱥᱤᱫᱷᱟᱹ ᱟᱨᱦᱚᱸ ᱚᱠᱟ ᱥᱮᱫ ᱞᱮ ᱵᱚᱞᱚᱜᱼᱟ, ᱚᱸᱰᱮ ᱠᱷᱚᱱ ᱫᱚ ᱦᱟᱱᱛᱮ ᱞᱮ ᱩᱰᱩᱝᱚᱜ ᱠᱟᱱᱟ᱾ ᱦᱮᱞᱳ, ᱠᱩᱞᱦᱤ ᱱᱟᱠᱷᱟ ᱥᱮᱱ ᱟᱞᱮ ᱨᱮᱱ ᱠᱚᱲᱟ ᱜᱤᱫᱽᱨᱟᱹ ᱜᱮ ᱱᱚᱜᱼᱚᱭ ᱦᱟᱸᱜ ᱦᱟᱭ ᱦᱮᱞᱳ ᱠᱚ ᱞᱟᱜᱟᱣᱮᱫ ᱠᱟᱱᱟ᱾ ᱟᱨ ᱱᱩᱭ ᱛᱟᱞᱮ ᱢᱟᱨᱟᱝ ᱜᱚᱢᱠᱮ ᱟᱨ ᱱᱩᱭ ᱛᱟᱞᱮ ᱪᱷᱳᱴᱟ ᱜᱚᱢᱠᱮ᱾ ᱟᱨ ᱱᱚᱜᱼᱚᱭ ᱱᱚᱰᱮ ᱛᱟᱞᱮ ᱦᱩᱰᱤᱧ ᱥᱟᱱᱟᱢ ᱱᱚᱰᱮ ᱥᱟᱶ ᱨᱮᱜᱮ ᱢᱮᱱᱟᱜ ᱞᱮᱭᱟ᱾ ᱛᱤᱱᱟᱹᱜ ᱡᱩᱣᱟᱹᱱ ᱠᱚᱲᱟ ᱠᱚᱞᱮ ᱪᱟᱞᱟᱣ ᱞᱮᱱᱟ, ᱟᱞᱮ ᱜᱟᱫᱮᱞ ᱜᱟᱫᱮᱞ ᱡᱩᱣᱟᱹᱱ ᱠᱚᱲᱟ ᱥᱟᱶ ᱨᱮ ᱦᱮᱱᱟᱜ ᱞᱮᱭᱟ᱾ ᱟᱨ ᱤᱱᱟᱹ ᱠᱮᱦᱮᱭᱟᱜ ᱛᱮ ᱱᱚᱰᱮ ᱵᱟᱨᱭᱟ ᱠᱩᱲᱤ ᱜᱤᱫᱽᱨᱟᱹ ᱠᱤᱱ ᱫᱩᱲᱩᱵ ᱟᱠᱟᱱ ᱛᱟᱦᱮᱱᱟ᱾ ᱱᱤᱛᱚᱜ ᱞᱮ ᱩᱰᱩᱠᱚᱜ ᱠᱟᱱᱟ ᱟᱞᱮ ᱵᱟᱦᱨᱮ ᱥᱮᱫ, ᱯᱷᱟᱭᱱᱟᱞᱤ ᱵᱟᱦᱨᱮ ᱥᱮᱫ ᱞᱮ ᱪᱟᱞᱟᱜ ᱠᱟᱱᱟ᱾ ᱟᱨ ᱪᱚᱞᱚ ᱦᱟᱸᱜ ᱠᱩᱞᱦᱤ ᱥᱮᱫ ᱨᱮ ᱰᱤᱡᱮ ᱰᱟᱱᱥ ᱠᱚ ᱮᱦᱚᱵ ᱟᱠᱟᱱᱟ, ᱚᱱᱛᱮ ᱦᱟᱸᱜ ᱵᱚᱱ ᱧᱮᱞᱟ ᱪᱮᱫ ᱞᱮᱠᱟ ᱰᱤᱡᱮ ᱠᱚ ᱰᱟᱱᱥᱮᱫ ᱠᱟᱱᱟ᱾ ᱟᱹᱰᱤ ᱡᱳᱨᱥᱳᱨ ᱜᱮᱠᱚ ᱰᱟᱱᱥᱮᱫ ᱠᱟᱱᱟ᱾ ᱚᱸᱰᱮ ᱰᱤᱡᱮ ᱠᱚᱲᱟ ᱞᱮ ᱧᱟᱯᱟᱢ ᱛᱚᱨᱟᱭᱮᱫᱮ ᱠᱟᱱᱟ, ᱪᱮᱫ ᱠᱚ ᱜᱟᱱᱟᱭ ᱞᱟᱜᱟᱣᱮᱫ ᱠᱟᱱᱟ ᱥᱮ ᱵᱟᱝᱟ, ᱥᱮ ᱨᱟᱹᱥᱠᱟᱹ ᱦᱚᱪᱚᱭᱮᱫ ᱠᱚ ᱥᱮ ᱵᱟᱝᱟ᱾ ᱪᱚᱞᱚ ᱱᱚᱰᱮ ᱟᱹᱰᱤ ᱡᱳᱨᱥᱳᱨ ᱜᱮ ᱨᱟᱹᱥᱠᱟᱹ ᱦᱚᱪᱚᱭᱮᱫ ᱠᱚᱣᱟ, ᱚᱱᱟᱛᱮ ᱱᱩᱠᱩ ᱱᱚᱰᱮ ᱠᱚ ᱞᱟᱜᱟᱣ ᱠᱟᱱᱟ᱾ ᱱᱩᱠᱩ ᱱᱚᱰᱮ ᱪᱷᱟᱹᱯᱨᱤ ᱟᱨ ᱪᱷᱟᱯᱨᱟ ᱦᱚᱸ ᱟᱹᱰᱤ ᱨᱟᱸᱜᱟᱣ ᱛᱮᱠᱚ ᱰᱟᱱᱥᱮᱫ ᱠᱟᱱᱟ᱾ ᱰᱤᱡᱮ ᱰᱟᱱᱥ ᱱᱮᱛᱟᱨ ᱢᱟ ᱰᱤᱡᱮ ᱰᱟᱱᱥ ᱢᱟ ᱯᱷᱮᱢᱟᱥ ᱪᱟᱵᱟ ᱟᱠᱟᱱᱟ᱾ ᱱᱟᱦᱟᱜ ᱱᱟᱦᱟᱜ ᱠᱚᱲᱟ ᱜᱤᱫᱽᱨᱟᱹ ᱢᱟ ᱦᱟᱸᱜ ᱛᱩᱢᱫᱟᱜ ᱨᱩ ᱠᱚ ᱵᱟᱝ ᱠᱚ ᱵᱟᱰᱟᱭ ᱛᱮ ᱰᱤᱡᱮ ᱜᱮᱠᱚ ᱰᱟᱱᱥ ᱟᱹᱰᱤ ᱡᱟᱹᱥᱛᱤ᱾ ᱟᱨ ᱱᱚᱝᱠᱟᱛᱮ ᱦᱟᱲᱟᱢ ᱵᱩᱲᱦᱤ ᱦᱚᱲ ᱥᱟᱱᱟᱢ ᱠᱚᱠᱚ ᱫᱩᱲᱩᱵ ᱠᱟᱱᱟ᱾ ᱰᱮᱠᱳᱨᱮᱥᱚᱱ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱚᱱᱟ ᱵᱳᱞᱮᱨᱳ ᱦᱤᱡᱩᱜ ᱠᱟᱱᱟ, ᱚᱱᱟ ᱵᱳᱞᱮᱨᱳ ᱜᱟᱹᱰᱤ ᱨᱮ ᱦᱟᱸᱜ ᱢᱮᱱᱟᱜ ᱠᱚᱣᱟ ᱟᱵᱚᱨᱮᱱ ᱯᱮᱲᱟ ᱦᱚᱲ ᱞᱮ ᱧᱟᱢ ᱛᱚᱨᱟ ᱠᱮᱫ ᱠᱚᱣᱟ, ᱪᱤᱛᱨᱟ ᱥᱮᱫ ᱨᱮᱱ ᱯᱮᱲᱟ ᱦᱚᱲ ᱠᱟᱱᱟ ᱠᱚ, ᱩᱱᱠᱩ ᱠᱚ ᱦᱤᱡᱩᱜ ᱠᱟᱱᱟ᱾ ᱟᱨ ᱩᱱᱠᱩᱣᱟᱜ ᱜᱟᱹᱰᱤ ᱜᱮ ᱦᱟᱸᱜ ᱱᱚᱰᱮ ᱛᱤᱸᱜᱩᱱ ᱠᱟᱱᱟ᱾ ᱟᱨ ᱵᱟᱹᱭ ᱵᱟᱹᱭ ᱛᱮ ᱩᱱᱠᱩ ᱵᱟᱹᱭ ᱵᱟᱹᱭ ᱛᱮᱠᱚ ᱞᱟᱦᱟᱜ ᱠᱟᱱ ᱠᱷᱟᱱ ᱞᱮ ᱧᱮᱞ ᱴᱷᱤᱠ ᱩᱛᱟᱹᱨᱮᱫ ᱠᱚᱣᱟ, ᱵᱟᱝᱢᱟ ᱱᱩᱠᱩ ᱫᱚ ᱟᱞᱮᱨᱮᱱ ᱯᱮᱲᱟ ᱦᱚᱲ ᱠᱟᱱᱟ ᱠᱚ᱾ ᱟᱨ ᱦᱟᱸᱜ ᱱᱚᱰᱮ ᱧᱟᱯᱟᱢᱮᱫ ᱠᱚᱣᱟᱹᱧ ᱛᱷᱚᱲᱟ ᱜᱟᱱ ᱯᱮᱲᱟ ᱦᱚᱲ, ᱟᱨ ᱱᱚᱰᱮᱧ ᱦᱚᱦᱚ ᱟᱠᱚ ᱠᱟᱱᱟ ᱟᱨᱤᱧ ᱧᱟᱯᱟᱢᱮᱫ ᱠᱚᱣᱟ᱾ ᱪᱚᱞᱚ, ᱱᱚᱰᱮ ᱫᱟᱫᱟ ᱛᱟᱹᱠᱤᱱ ᱢᱮᱱᱟᱜ ᱠᱤᱱᱟ, ᱦᱤᱞᱤ ᱛᱟᱠᱚ ᱯᱮᱭᱟ ᱦᱟᱸᱜ ᱠᱚ ᱪᱟᱞᱟᱜ ᱠᱟᱱᱟ ᱚᱠᱟ ᱥᱮᱫ ᱪᱚ ᱥᱚᱜᱚᱭ ᱠᱚ᱾ ᱱᱚᱜᱼᱚᱭ ᱤᱧ ᱛᱤᱸᱜᱩ ᱠᱮᱫ ᱠᱚᱣᱟ, ᱱᱚᱸᱰᱮᱧ ᱜᱟᱞᱢᱟᱨᱟᱣ ᱠᱮᱫᱟ᱾ ᱟᱨ ᱱᱚᱜᱼᱚᱭ ᱤᱧ ᱜᱟᱞᱢᱟᱨᱟᱣᱮᱫ ᱠᱟᱱᱟ ᱦᱟᱸᱜ ᱵᱷᱟᱵᱤ ᱥᱟᱶ᱾ ᱵᱷᱟᱵᱤ ᱢᱮᱱᱮᱫᱼᱟ, "ᱦᱟᱱᱛᱮ ᱞᱮ ᱪᱟᱞᱟᱜ ᱠᱟᱱᱟ", ᱠᱩᱞᱤᱭᱮᱫᱤᱧ ᱠᱟᱱᱟ ᱠᱚ, "ᱪᱮᱫ ᱮᱢ ᱪᱤᱠᱟᱹᱭᱮᱫᱼᱟ ᱟᱢ ᱫᱚ ᱱᱚᱰᱮ ᱫᱚ?" ᱟᱫᱚᱧ ᱢᱮᱛᱟ ᱠᱚ ᱠᱟᱱᱟ, "ᱤᱧ ᱦᱚᱸ ᱱᱚᱰᱮ ᱜᱮ ᱵᱟᱯᱞᱟ ᱥᱚᱜᱚᱭᱤᱧ ᱦᱮᱡ ᱟᱠᱟᱱᱟ᱾" ᱟᱨ ᱫᱟᱫᱟ ᱦᱚᱸ ᱱᱚᱜᱼᱚᱭ ᱱᱚᱣᱟ ᱞᱟᱦᱟ ᱥᱮᱫ ᱨᱮᱜᱮ ᱦᱟᱸᱜ ᱧᱮᱞᱚᱜ ᱠᱟᱱᱟ, ᱩᱱᱟᱹᱜ ᱢᱚᱡᱽ ᱛᱮ ᱦᱟᱸᱜ ᱵᱟᱝ ᱧᱮᱞᱚᱜ ᱠᱟᱱᱟ, ᱧᱩᱛ ᱫᱷᱟᱨᱟ ᱜᱮᱭᱟ᱾ ᱟᱨ ᱪᱚᱞᱚ, ᱰᱚᱵᱚᱜ ᱡᱚᱦᱟᱨ ᱠᱚᱞᱮ ᱟᱛᱟᱝ ᱵᱟᱲᱟ ᱠᱮᱜᱼᱟ ᱟᱨ ᱠᱚ ᱢᱮᱱ ᱠᱟᱜᱼᱟ, "ᱪᱚᱞᱚ ᱢᱟ, ᱟᱞᱟᱝ ᱦᱚᱸ ᱟᱹᱰᱤ ᱥᱟᱺᱜᱤᱧ ᱞᱮ ᱪᱟᱞᱟᱜ ᱠᱟᱱᱟ ᱢᱟᱲᱟᱝ ᱥᱮᱫ", ᱟᱨ ᱠᱚ ᱩᱱᱠᱩ ᱫᱚᱠᱚ ᱪᱟᱞᱟᱣ ᱯᱟᱨᱚᱢ ᱮᱱᱟ᱾ ᱟᱞᱮ ᱫᱚ ᱱᱚᱰᱮ ᱤᱱᱡᱚᱭ ᱛᱮᱜᱮ ᱞᱮ ᱛᱟᱦᱮᱱᱟ ᱟᱨ ᱯᱩᱨᱟᱹ ᱞᱮ ᱤᱱᱡᱚᱭ ᱤᱱᱡᱚᱭ ᱛᱮᱞᱮ ᱤᱱᱡᱚᱭ ᱞᱟᱸᱜᱟ ᱪᱟᱵᱟᱭᱮᱱᱟ᱾ ᱦᱚᱲᱢᱚ ᱡᱤᱣᱤ ᱠᱚ ᱞᱟᱸᱜᱟ ᱪᱟᱵᱟᱭᱮᱱ ᱠᱷᱟᱱ ᱵᱟᱹᱭ ᱵᱟᱹᱭ ᱛᱮ ᱟᱞᱮ ᱦᱚᱸ ᱪᱟᱞᱟᱜ ᱨᱮᱭᱟᱜ ᱞᱮ ᱨᱤᱠᱟᱹ ᱠᱮᱜᱼᱟ ᱟᱨ ᱰᱮᱠᱳᱨᱮᱥᱚᱱ ᱠᱚᱞᱮ᱾ ᱯᱷᱟᱭᱱᱟᱞᱤ ᱟᱞᱮᱭᱟᱜ ᱯᱷᱳᱴᱳ ᱥᱩᱴ ᱫᱚ ᱱᱚᱜᱼᱚᱭ ᱱᱚᱝᱠᱟ ᱦᱩᱭ ᱞᱮᱱᱟ᱾ ᱱᱚᱣᱟ ᱫᱚ face to face photo shoot ᱦᱩᱭ ᱟᱠᱟᱱᱟ ᱟᱨ ᱱᱚᱝᱠᱟ ᱜᱮ ᱟᱨᱦᱚᱸ ᱟᱭᱢᱟ ᱞᱮᱠᱟᱱ ᱯᱷᱳᱴᱳ ᱞᱮ ᱥᱩᱴ ᱠᱟᱜᱼᱟ᱾ ᱪᱚᱞᱚ, ᱵᱷᱤᱰᱤᱭᱳ ᱨᱮ ᱦᱟᱸᱜ ᱛᱟᱦᱮᱱ ᱯᱮ, ᱧᱮᱞ ᱛᱟᱵᱚᱱ ᱯᱮ᱾